ᱚᱠᱚᱭ ᱠᱚᱲᱟ ᱡᱤᱭᱚᱱ ᱨᱮ ᱚᱠᱚᱭᱟᱜ ᱫᱩᱞᱟᱹᱲ ᱦᱚᱸ ᱵᱟᱭ ᱧᱟᱢ ᱟᱠᱟᱫᱟ, ᱥᱮ ᱯᱟᱭᱥᱟ ᱴᱟᱠᱟ ᱞᱟᱹᱜᱤᱫ ᱟᱡ ᱨᱮᱱ ᱫᱩᱞᱟᱹᱲᱤᱭᱟᱹᱭ ᱵᱟᱹᱜᱤ ᱟᱠᱟᱫᱮᱭᱟ, ᱩᱱᱤ ᱠᱚᱲᱟ ᱫᱚ ᱡᱤᱣᱤ ᱛᱟᱦᱮᱸ ᱠᱟᱛᱮ ᱦᱚᱸ ᱜᱚᱡ ᱟᱠᱟᱱ ᱞᱮᱠᱟᱭ ᱵᱩᱡᱷᱟᱹᱣ ᱮᱫᱟ᱾ ᱠᱚᱲᱟ ᱦᱚᱲᱟᱜ ᱨᱟᱜ ᱫᱚ ᱚᱠᱚᱭ ᱦᱚᱸ ᱵᱟᱠᱚ ᱧᱮᱞ ᱟᱠᱟᱫ ᱨᱮᱦᱚᱸ, ᱵᱟᱥᱛᱚᱵ ᱨᱮ ᱠᱚᱲᱟ ᱦᱚᱲ ᱠᱚ ᱨᱟᱜᱽ ᱜᱮᱭᱟ᱾ ᱠᱩᱲᱤ ᱨᱮᱸᱜᱮᱡ ᱮ ᱛᱟᱦᱮᱸ ᱞᱮᱱᱠᱷᱟᱱ ᱡᱟᱦᱟᱸᱭ ᱵᱟᱝ ᱡᱟᱦᱟᱸᱭ ᱠᱚ ᱵᱟᱯᱞᱟᱭ ᱜᱮᱭᱟ, ᱢᱮᱱᱠᱷᱟᱱ ᱠᱚᱲᱟ ᱦᱚᱲ ᱨᱮᱸᱜᱮᱡ ᱮ ᱛᱟᱦᱮᱱ ᱠᱷᱟᱱ ᱠᱩᱲᱤ ᱦᱚᱲ ᱫᱚ ᱥᱚᱦᱚᱡ ᱛᱮ ᱵᱟᱠᱚ ᱨᱟᱹᱡᱤᱜᱼᱟ᱾ ᱡᱚᱛᱚ ᱠᱚᱲᱟ ᱫᱚ ᱯᱨᱚᱛᱟᱨᱚᱠ ᱫᱚ ᱵᱟᱝ ᱠᱟᱱᱟ ᱠᱚ᱾ ᱟᱫᱚᱢ ᱠᱚᱲᱟ ᱫᱚ ᱢᱩᱪᱟᱹᱫ ᱥᱟᱸᱦᱮᱫ ᱫᱷᱟᱹᱵᱤᱡ ᱥᱟᱶ ᱨᱮᱠᱚ ᱛᱟᱦᱮᱱᱟ᱾ ᱢᱤᱫᱴᱟᱝ ᱠᱚᱲᱟ ᱢᱤᱫᱴᱟᱝ ᱠᱩᱲᱤ ᱡᱩᱫᱤ ᱯᱟᱜᱽᱞᱟ ᱞᱮᱠᱟᱭ ᱫᱩᱞᱟᱹᱲ ᱞᱮᱠᱷᱟᱱ, ᱩᱱ ᱥᱚᱢᱚᱭ ᱩᱱᱤ ᱠᱩᱲᱤ ᱫᱚ ᱵᱷᱟᱜᱽᱜᱚᱵᱚᱛᱤ ᱢᱮᱢᱮᱱ ᱜᱮ ᱪᱟᱞᱟᱜᱼᱟ᱾ ᱠᱩᱲᱤ ᱦᱚᱲᱟᱜ ᱞᱟᱸᱫᱟ ᱫᱚ ᱟᱹᱰᱤ ᱪᱚᱨᱚᱠ ᱜᱮᱭᱟ, ᱠᱟᱨᱚᱱ ᱩᱱᱠᱩ ᱢᱚᱱᱮ ᱠᱷᱚᱱ ᱵᱟᱠᱚ ᱠᱩᱥᱤ ᱞᱮᱱᱠᱷᱟᱱ ᱵᱟᱠᱚ ᱞᱟᱸᱫᱟᱭᱟ᱾ ᱟᱨ ᱠᱚᱲᱟ ᱦᱚᱲᱟᱜ ᱨᱟᱜ ᱟᱹᱰᱤ ᱫᱩᱠᱠᱷᱚ ᱜᱮᱭᱟ, ᱠᱟᱨᱚᱱ ᱩᱱᱠᱩ ᱟᱹᱰᱤᱜᱟᱱ ᱠᱚᱥᱴᱚ ᱵᱟᱠᱚ ᱧᱟᱢ ᱞᱮᱠᱷᱟᱱ ᱵᱟᱠᱚ ᱨᱟᱜᱟ᱾ ᱠᱚᱲᱟ ᱦᱚᱲ ᱫᱚ ᱦᱩᱭ ᱫᱟᱲᱮᱭᱟᱜᱼᱟ ᱠᱟᱹᱴᱤᱡ ᱠᱟᱹᱴᱤᱡ ᱠᱟᱨᱚᱱ ᱨᱮᱠᱚ ᱨᱟᱜ ᱜᱚᱫ ᱨᱮᱦᱚᱸ, ᱞᱟᱹᱴᱩ ᱞᱟᱹᱴᱩ ᱥᱚᱢᱚᱥᱥᱟ ᱞᱟᱸᱫᱟ ᱟᱛᱮ ᱠᱚ ᱯᱟᱨᱚᱢ ᱤᱫᱤᱭᱟ᱾ ᱫᱟᱭᱤᱛᱛᱚ ᱟᱨ ᱠᱚᱨᱛᱚᱵᱵᱚ ᱴᱷᱮᱱ ᱠᱚᱲᱟ ᱦᱚᱲᱟᱜ ᱠᱩᱠᱢᱩᱭ ᱦᱟᱨᱟᱜᱼᱟ᱾ ᱠᱚᱲᱟ ᱦᱚᱲ ᱫᱚ ᱚᱠᱚᱭ ᱦᱚᱸ ᱵᱟᱠᱚ ᱫᱩᱞᱟᱹᱲ ᱟᱠᱟᱫ ᱠᱚᱣᱟ᱾ ᱫᱩᱞᱟᱹᱲ ᱟᱠᱟᱫᱟ ᱠᱚ ᱩᱱᱠᱩᱣᱟᱜ ᱡᱳᱜᱽᱜᱚᱛᱟ ᱟᱨ ᱫᱷᱚᱱ ᱥᱚᱢᱯᱚᱛᱤ᱾ ᱴᱟᱠᱟ ᱠᱟᱢᱟᱣ ᱢᱮ ᱵᱚᱭᱦᱟ, ᱟᱨᱦᱚᱸ ᱟᱹᱰᱤ ᱟᱹᱰᱤ ᱡᱟᱹᱥᱛᱤ ᱴᱟᱠᱟ ᱠᱟᱢᱟᱣ ᱢᱮ᱾ ᱪᱮᱫᱟᱜ ᱥᱮ ᱠᱚᱲᱟ ᱦᱚᱲᱟᱜ ᱪᱮᱦᱨᱟ ᱫᱚ ᱠᱚᱲᱟ ᱦᱚᱲᱟᱜ ᱤᱱᱠᱟᱢ ᱠᱟᱱᱟ᱾ ᱵᱚᱭᱮᱥ ᱰᱷᱮᱨᱚᱜ ᱠᱟᱱᱟ, ᱵᱚᱱᱫᱷᱩ ᱠᱚ ᱠᱚᱢᱟᱜ ᱠᱟᱱᱟ, ᱫᱟᱭᱤᱛᱛᱚ ᱰᱷᱮᱨᱚᱜ ᱠᱟᱱᱟ, ᱟᱫᱚᱨ ᱠᱚᱢᱟᱜ ᱠᱟᱱᱟ, ᱪᱟᱯ ᱰᱷᱮᱨᱚᱜ ᱠᱟᱱᱟ, ᱥᱩᱠ ᱠᱚᱢᱟᱜ ᱠᱟᱱᱟ᱾ ᱦᱮᱸ, ᱱᱚᱣᱟ ᱜᱮ ᱦᱩᱭᱩᱜ ᱠᱟᱱᱟ ᱠᱚᱲᱟ ᱦᱚᱲᱟᱜ ᱡᱤᱭᱚᱱ᱾ ᱥᱟᱠᱥᱮᱥ ᱵᱮᱜᱚᱨ ᱱᱚᱣᱟ ᱱᱟᱯᱟᱭ ᱥᱚᱢᱟᱡᱽ ᱨᱮ ᱠᱚᱲᱟ ᱦᱚᱲᱟᱜ ᱪᱮᱫ ᱢᱩᱞᱞᱚ ᱜᱮ ᱵᱟᱹᱱᱩᱜᱼᱟ᱾ ᱠᱚᱲᱟ ᱢᱟᱱᱮ ᱢᱮᱫ ᱫᱟᱜ ᱢᱮᱱᱛᱮ ᱪᱮᱫ ᱦᱚᱸ ᱵᱟᱹᱱᱩᱜᱼᱟ᱾ ᱢᱮᱫ ᱫᱟᱜ ᱡᱚᱨᱚ ᱦᱚᱸ ᱵᱟᱨᱚᱱ ᱜᱮᱭᱟ᱾ ᱠᱚᱲᱟ ᱦᱚᱲ ᱡᱟᱦᱟᱸ ᱛᱤᱱᱟᱹᱜ ᱟᱜᱷᱟᱛᱮᱢ ᱮᱢᱟᱭ, ᱩᱱᱤ ᱵᱟᱭ ᱨᱟᱜᱟ᱾ ᱩᱱᱤ ᱩᱱ ᱥᱚᱢᱚᱭ ᱜᱮᱭ ᱨᱟᱜᱟ, ᱛᱤᱱ ᱥᱚᱢᱚᱭ ᱥᱩᱨ ᱨᱮᱱ ᱦᱚᱲ ᱚᱵᱚᱦᱮᱞᱟ ᱠᱟᱛᱮ ᱮ ᱪᱟᱞᱟᱜᱼᱟ᱾ ᱠᱚᱲᱟ ᱦᱚᱲ ᱫᱚ ᱯᱨᱤᱭᱚᱡᱚᱱ ᱵᱟᱠᱚ ᱦᱩᱭᱩᱜᱼᱟ᱾ ᱜᱚᱡᱚᱜ ᱞᱟᱦᱟ ᱫᱷᱟᱹᱵᱤᱡ ᱯᱨᱚᱭᱳᱡᱚᱱ ᱦᱩᱭ ᱠᱟᱛᱮ ᱠᱚ ᱛᱟᱦᱮᱱᱟ᱾ ᱯᱨᱚᱭᱳᱡᱚᱱ ᱵᱟᱢ ᱪᱟᱵᱟ ᱫᱟᱲᱮᱭᱟᱛᱟᱠᱚ ᱠᱷᱟᱱ ᱡᱟᱦᱟᱸᱭ ᱨᱮᱱ ᱵᱚᱱᱫᱷᱩ ᱵᱟᱢ ᱦᱩᱭ ᱫᱟᱲᱮᱭᱟᱜᱼᱟ᱾ ᱠᱚᱲᱟ ᱦᱚᱲᱟᱜ ᱨᱟᱜ ᱨᱮᱱᱟᱜ ᱥᱟᱰᱮ ᱠᱚᱢ ᱜᱮᱭᱟ, ᱢᱮᱱᱠᱷᱟᱱ ᱜᱟᱹᱦᱤᱨ ᱟᱹᱰᱤ ᱵᱟᱹᱲᱛᱤ ᱜᱮᱭᱟ᱾ ᱯᱟᱭᱥᱟ ᱴᱟᱠᱟ ᱵᱮᱜᱚᱨ ᱚᱥᱚᱦᱟᱭ ᱞᱮᱠᱟᱱ ᱠᱚᱲᱟ ᱦᱚᱲ ᱫᱚ ᱟᱨ ᱚᱠᱚᱭ ᱦᱚᱸ ᱵᱟᱹᱱᱩᱜ ᱠᱚᱣᱟ᱾ ᱢᱤᱫᱴᱟᱝ ᱠᱚᱲᱟ ᱛᱤᱥ ᱦᱚᱸ ᱨᱟᱡᱽᱠᱚᱱᱱᱟ ᱫᱚ ᱵᱟᱭ ᱥᱮᱸᱫᱽᱨᱟᱭᱮᱭᱟ᱾ ᱚᱠᱚᱭᱮ ᱫᱩᱞᱟᱹᱲᱮᱭᱟ, ᱩᱱᱤᱜᱮ ᱨᱟᱡᱽᱨᱟᱱᱤ ᱞᱮᱠᱟᱭ ᱫᱚᱦᱚᱭᱮᱭᱟ᱾ ᱦᱟᱡᱟᱨ ᱠᱚᱥᱴᱚ ᱠᱚᱲᱟᱢ ᱨᱮ ᱩᱠᱩ ᱠᱟᱛᱮ ᱱᱤᱡᱮᱨᱟᱜ ᱜᱷᱟᱨᱚᱸᱡᱽ ᱞᱟᱹᱜᱤᱫ ᱜᱩᱱᱟᱹᱱ ᱦᱩᱭᱩᱜᱼᱟ᱾ ᱠᱩᱲᱤ ᱦᱚᱲᱟᱜ ᱠᱚᱥᱴᱚ ᱫᱚ ᱡᱚᱛᱚ ᱦᱚᱲ ᱠᱚ ᱧᱮᱞ ᱧᱟᱢᱟ, ᱠᱟᱨᱚᱱ ᱠᱩᱲᱤ ᱦᱚᱲ ᱛᱷᱚᱲᱟ ᱛᱮᱜᱮ ᱠᱚ ᱨᱟᱜᱟ, ᱢᱮᱱᱠᱷᱟᱱ ᱠᱚᱲᱟ ᱦᱚᱲᱟᱜ ᱠᱚᱥᱴᱚ ᱚᱠᱚᱭ ᱦᱚᱸ ᱵᱟᱠᱚ ᱧᱮᱞ ᱧᱟᱢᱟ᱾ ᱪᱮᱫᱟᱜ ᱥᱮ ᱠᱚᱲᱟ ᱦᱚᱲ ᱫᱚ ᱵᱷᱤᱛᱨᱤ ᱚᱱᱛᱚᱨ ᱨᱮᱠᱚ ᱨᱟᱜᱟ᱾ ᱢᱤᱫᱴᱟᱝ ᱠᱟᱛᱷᱟ ᱯᱮ ᱯᱟᱹᱛᱭᱟᱹᱣ ᱟᱨ ᱵᱟᱯᱮ ᱯᱟᱹᱛᱭᱟᱹᱣ, ᱠᱚᱲᱟ ᱦᱚᱲ ᱞᱟᱹᱜᱤᱫ ᱚᱠᱚᱭ ᱦᱚᱸ ᱛᱟᱺᱜᱤ ᱵᱟᱠᱚ ᱛᱟᱦᱮᱱᱟ, ᱢᱮᱱᱠᱷᱟᱱ ᱠᱩᱲᱤ ᱦᱚᱲ ᱞᱟᱹᱜᱤᱫ ᱛᱟᱺᱜᱤ ᱛᱟᱦᱮᱱ ᱦᱚᱲ ᱵᱟᱠᱚ ᱚᱵᱷᱟᱵᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾